ᱯᱟᱰᱮ, ᱪᱮᱫ ᱞᱮᱠᱟ ᱧᱮᱞᱚᱜ ᱠᱟᱱᱟ? ᱴᱷᱤᱠ ᱜᱮᱭᱟ᱾ ᱦᱤᱨᱳ ᱪᱮᱫ ᱨᱤᱴᱟᱭᱟᱨᱰ? ᱱᱟᱣᱟ ᱜᱮ ᱰᱚᱠᱴᱚᱨ ᱧᱟᱢ ᱟᱠᱟᱫ ᱞᱮᱠᱟ᱾ ᱞᱟᱛᱟᱨ ᱨᱮ᱾ ᱟᱨ ᱠᱟᱹᱴᱤᱡ ᱚᱱᱛᱮ᱾ ᱥᱮ ᱵᱮᱥᱤ ᱱᱩᱭ ᱵᱚᱱᱟᱭ᱾ ᱪᱮᱫ ᱪᱤᱱᱛᱟᱹ ᱨᱮᱪᱚ ᱢᱮᱱᱟᱭᱟ? ᱭᱳ, ᱟᱹᱰᱤ ᱪᱤᱱᱛᱟᱹ ᱨᱮ ᱢᱮᱱᱟᱢ ᱫᱚ᱾ ᱥᱟᱱᱟᱢ ᱠᱚᱜᱮ ᱡᱚᱦᱟᱨ ᱜᱮ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 8 ᱛᱟᱹᱨᱤᱠᱷ ᱠᱟᱱᱟ, ᱢᱮᱱᱫᱚ ᱱᱟᱦᱟᱜ ᱥᱳᱢᱵᱟᱨ, ᱟᱨ ᱴᱟᱭᱤᱢ ᱥᱟᱰᱮ ᱠᱟᱱᱟ 9:40 ᱛᱟᱵᱚᱱ᱾ ᱟᱨ ᱱᱤᱛᱚᱜ ᱫᱚ ᱱᱟᱦᱟᱜ ᱡᱷᱟᱲᱠᱷᱚᱸᱰ ᱫᱤᱥᱚᱢ ᱪᱟᱱᱰᱤᱞ ᱰᱮᱢ ᱪᱮᱛᱟᱱ ᱥᱮᱫ ᱨᱮ ᱱᱟᱦᱟᱜ ᱤᱧ ᱢᱤᱱᱟᱹᱧᱟ᱾ ᱟᱨ ᱱᱚᱣᱟ ᱢᱟᱲᱟᱝ ᱵᱷᱤᱰᱤᱭᱳ ᱢᱟ ᱱᱟᱦᱟᱜ ᱚᱱᱮ ᱚᱱᱠᱟ ᱯᱮ ᱧᱮᱞ ᱥᱟᱸᱜᱮ ᱠᱮᱫ ᱜᱮᱭᱟ ᱛᱟᱵᱚᱱ, ᱢᱮᱱᱢᱟ ᱱᱟᱦᱟᱜ ᱥᱟᱱᱛᱟᱞᱤ ᱯᱟᱨᱜᱟᱱᱟ ᱫᱤᱥᱚᱢ ᱥᱤᱨᱯᱟᱹᱲᱤ ᱱᱟᱦᱟᱜ ᱵᱟᱯᱞᱟ ᱚᱲᱟᱜ ᱥᱮᱱ ᱦᱩᱭ ᱞᱮᱱᱟ᱾ ᱟᱫᱚ ᱚᱸᱰᱮ ᱠᱷᱚᱱᱟᱜ ᱜᱮ ᱱᱟᱦᱟᱜ ᱦᱚᱞᱟ ᱧᱤᱫᱟᱹ ᱯᱟᱠᱟᱯᱟᱠᱤ 9:30, 10 ᱯᱟᱠᱟᱯᱟᱠᱤ ᱚᱰᱚᱠ ᱠᱟᱛᱮ ᱱᱟᱦᱟᱜ ᱱᱚᱰᱮ ᱪᱟᱱᱰᱤᱞ ᱰᱮᱢ ᱞᱮ ᱥᱮᱴᱮᱨ ᱟᱠᱟᱱᱟ 9ᱴᱟ ᱞᱮᱠᱟ ᱱᱟᱦᱟᱜ᱾ ᱟᱨ ᱱᱤᱛᱚᱜ ᱩᱛᱟᱹᱨ ᱱᱟᱦᱟᱜ ᱵᱷᱤᱰᱤᱭᱳ ᱤᱧ ᱦᱚᱸᱧ ᱵᱮᱱᱟᱣ ᱤᱧ ᱮᱛᱚᱦᱚᱵᱮᱜᱼᱟ ᱛᱟᱵᱚᱱ᱾ ᱟᱨ ᱚᱱᱮ ᱚᱱᱠᱟ ᱱᱟᱦᱟᱜ ᱤᱧ ᱦᱚᱸ ᱯᱷᱟᱥᱴ ᱴᱟᱭᱤᱢ ᱜᱮ ᱤᱧᱟᱹᱜ ᱞᱟᱭᱤᱯᱷ ᱨᱮᱱᱟᱜ ᱢᱟ ᱥᱟᱱᱛᱟᱞᱤ ᱯᱟᱨᱜᱟᱱᱟ ᱫᱤᱥᱚᱢ ᱨᱮᱱᱟᱜ ᱵᱟᱯᱞᱟ ᱢᱟ ᱧᱮᱞ ᱦᱩᱭᱱᱟ, ᱟᱨ ᱟᱹᱰᱤ ᱨᱟᱹᱥᱠᱟᱹ ᱜᱮ ᱨᱚᱢᱡᱷᱚᱢ ᱦᱩᱭᱱᱟ᱾ ᱟᱨ ᱩᱠᱤᱞ ᱫᱟᱦᱟ ᱤᱫᱤ ᱛᱮᱜᱮ ᱱᱟᱦᱟᱜ ᱚᱸᱰᱮ ᱫᱚ ᱱᱟᱦᱟᱜ ᱥᱤᱨᱯᱟᱹᱲᱤ ᱵᱟᱯᱞᱟ ᱚᱲᱟᱜ ᱫᱚ ᱱᱟᱦᱟᱜ ᱤᱧ ᱥᱮᱱ ᱞᱮᱱᱟ ᱛᱟᱵᱚᱱ᱾ ᱟᱨ ᱩᱠᱤᱞ ᱫᱟᱦᱟ ᱤᱫᱤ ᱛᱮᱜᱮ ᱱᱟᱦᱟᱜ ᱥᱟᱱᱛᱟᱞᱤ ᱯᱟᱨᱜᱟᱱᱟ ᱫᱤᱥᱚᱢ ᱫᱚ ᱯᱷᱟᱥᱴ ᱴᱟᱭᱤᱢ ᱯᱷᱩᱴᱵᱚᱞ ᱴᱩᱨᱱᱟᱢᱮᱱᱴ ᱤᱧ ᱥᱮᱱ ᱞᱮᱱᱟ, ᱢᱮᱱᱫᱚ ᱱᱟᱦᱟᱜ ᱥᱤᱨᱯᱟᱹᱲᱤ ᱟᱹᱛᱩ ᱜᱮ ᱱᱟᱦᱟᱜ ᱛᱟᱵᱚᱱ᱾ ᱟᱫᱚ ᱚᱱᱮ ᱚᱱᱠᱟ ᱚᱸᱰᱮ ᱠᱷᱚᱱᱟᱜ ᱢᱟ ᱨᱩᱣᱟᱹᱲ ᱦᱮᱡ ᱦᱩᱭᱱᱟ᱾ ᱟᱨ ᱟᱹᱰᱤ ᱨᱟᱹᱥᱠᱟᱹ ᱜᱮ, ᱜᱚᱨᱚᱡᱽ ᱫᱩᱞᱟᱹᱲ ᱩᱱᱟᱹᱜ ᱠᱚ ᱮᱢ ᱪᱟᱞ ᱠᱮᱜᱼᱟ ᱪᱮ, ᱢᱟᱱᱮ ᱢᱚᱱᱮ ᱡᱤᱣᱤ ᱨᱮ ᱩᱱᱟᱹᱜ ᱠᱩᱥᱤ ᱵᱩᱡᱷᱟᱹᱜ ᱠᱟᱱᱟ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱟᱨ ᱤᱧ ᱢᱟ ᱱᱟᱦᱟᱜ ᱚᱱᱮ ᱚᱱᱠᱟ ᱤᱱᱡᱩᱨᱤ ᱤᱫᱤ ᱠᱚᱛᱮ ᱜᱮ ᱱᱟᱦᱟᱜ ᱱᱤᱛᱚᱜ ᱢᱟ ᱯᱨᱮᱠᱴᱤᱥ ᱠᱚ ᱠᱤᱪᱷᱤ ᱫᱤᱱ ᱞᱟᱹᱜᱤᱫ ᱛᱮ ᱱᱟᱦᱟᱜ ᱰᱚᱠᱴᱚᱨ ᱢᱟᱱᱟ ᱟᱠᱟᱫᱤᱧ ᱛᱮ ᱵᱟᱹᱧ ᱯᱨᱮᱠᱴᱤᱥᱮᱫ ᱛᱮ ᱱᱟᱦᱟᱜ ᱩᱠᱤᱞ ᱫᱟᱦᱟ ᱠᱟᱛᱷᱟ ᱟᱸᱡᱚᱢ ᱠᱟᱛᱮ ᱱᱟᱦᱟᱜ ᱥᱚᱦᱚᱨ ᱥᱮᱴᱮᱨ ᱦᱩᱭ ᱞᱮᱱᱟ᱾ ᱟᱫᱚ ᱴᱷᱤᱠ ᱜᱮᱭᱟ, ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ᱾ ᱟᱨ ᱱᱚᱣᱟ ᱪᱟᱱᱰᱤᱞ ᱰᱮᱢ ᱠᱚ ᱠᱟᱹᱴᱤᱡ ᱞᱮ, ᱪᱮᱫ ᱠᱚ ᱢᱮᱱᱟ, ᱮᱠᱥᱯᱞᱳᱨ ᱵᱟᱲᱟ ᱧᱚᱜᱟ ᱱᱟᱦᱟᱜ ᱞᱮ ᱪᱟᱱᱰᱤᱞ ᱰᱮᱢ ᱠᱚ, ᱠᱟᱹᱴᱤᱡ ᱯᱷᱳᱴᱳ ᱥᱩᱴ ᱠᱚ ᱱᱟᱦᱟᱜ ᱞᱮ ᱯᱷᱳᱴᱳ ᱥᱩᱴ ᱵᱟᱲᱟ ᱧᱚᱜᱚᱜᱼᱟ᱾ ᱟᱨ ᱵᱚᱠᱚᱧ ᱫᱚ ᱱᱟᱥᱛᱟ ᱡᱚᱢ ᱵᱟᱞᱮ ᱡᱚᱢ ᱟᱠᱟᱫᱼᱟ ᱪᱮ, ᱮᱱᱠᱷᱟᱱ ᱯᱩᱨᱟᱹ ᱚᱱᱟ ᱵᱟᱨ ᱯᱮ ᱫᱤᱱᱟᱜ ᱚᱱᱟ ᱵᱟᱥᱠᱮ ᱢᱟᱨᱟ ᱞᱮᱠᱟ ᱢᱚᱱᱮ ᱡᱤᱣᱤ ᱠᱚ ᱜᱚᱥᱚ ᱜᱮ ᱛᱟᱭ ᱧᱮᱞᱚᱜ ᱠᱟᱱᱟ᱾ ᱛᱚ ᱵᱚᱠᱚᱧ? ᱦᱮᱸ, ᱨᱮᱸᱜᱮᱡ ᱟᱠᱟᱱᱟ᱾ ᱟᱨ ᱦᱚᱞᱟ ᱠᱟᱹᱥᱤ ᱡᱤᱞ ᱥᱚᱠᱛᱚ ᱡᱚᱢ ᱟᱠᱟᱫᱼᱟ᱾ ᱦᱚᱞᱟ ᱠᱟᱹᱥᱤ ᱡᱤᱞ ᱡᱚᱢ ᱠᱟᱛᱮ ᱦᱚᱸ ᱵᱚᱠᱚᱧ ᱫᱟᱲᱮ ᱠᱮᱴᱮᱡ ᱵᱟᱢ ᱵᱩᱡᱷᱟᱹᱣᱮᱫ ᱪᱮ ᱪᱮᱫ ᱞᱮᱠᱟ? ᱦᱮᱸ, ᱯᱩᱨᱟᱹ ᱰᱮᱢᱮᱡᱽ᱾ ᱰᱮᱢᱮᱡᱽ᱾ ᱟᱨ ᱯᱟᱨᱴᱤ ᱫᱚ ᱱᱟᱦᱟᱜ DSLR ᱚᱱᱟ ᱨᱤᱯᱮᱭᱟᱨᱤᱝ ᱨᱮ ᱢᱮᱱᱟᱭᱟ ᱥᱮ ᱪᱮᱫ ᱯᱟᱨᱴᱤ? ᱦᱳᱭ, ᱚᱱᱟ ᱚᱠᱟᱭᱮᱱ ᱪᱚᱝ? ᱪᱮᱫ ᱠᱟᱱᱟ? ᱵᱟᱝ ᱠᱟᱱᱟ, ᱚᱠᱟᱭᱮᱱᱟ ᱚᱱᱟ ᱫᱚ? ᱪᱮᱫ ᱫᱚ? ᱚᱠᱟ? ᱚᱱᱟᱢ ᱥᱟᱵ ᱞᱮᱫ ᱫᱚ ᱨᱟᱡᱟ? ᱪᱮᱫ? ᱱᱚᱰᱮ ᱜᱮ᱾ ᱵᱟᱝ, ᱤᱧᱟᱹᱜ ᱯᱚᱠᱮᱴ ᱨᱮ᱾ ᱨᱟᱡᱟ ᱫᱟ? ᱦᱮᱸ᱾ ᱟᱨ ᱪᱮᱫ ᱞᱮᱠᱟ? ᱴᱷᱤᱠ ᱜᱮᱭᱟ᱾ ᱟᱨ ᱮᱱᱟᱝ ᱢᱤᱫᱴᱟᱝ ᱥᱟᱹᱨᱤ ᱠᱟᱛᱷᱟᱧ ᱞᱟᱹᱭᱟ ᱪᱮ ᱵᱟᱝ ᱵᱷᱤᱰᱤᱭᱳ ᱨᱮ? ᱪᱮ ᱵᱟᱹᱧ ᱞᱟᱹᱭ ᱟᱠᱚᱣᱟ? ᱪᱮᱫ ᱥᱟᱹᱨᱤ ᱠᱟᱛᱷᱟ? ᱚᱠᱚᱭ ᱥᱟᱞᱟᱜ ᱪᱚ ᱢᱳᱵᱟᱭᱤᱞ ᱛᱮ ᱠᱟᱛᱷᱟᱜ ᱠᱟᱱᱟ ᱨᱟᱡᱟ ᱫᱟ, ᱟᱫᱚᱧ ᱟᱸᱡᱚᱢ ᱟᱠᱟᱫᱮᱭᱟ᱾ ᱟᱫᱚ ᱢᱮᱱᱟ, "ᱤᱧ ᱫᱚ ᱨᱟᱡᱟ ᱫᱟ ᱫᱚᱧ, ᱨᱟᱡᱟ ᱢᱟᱹᱡᱷᱤ ᱫᱚᱧ ᱵᱟᱝ ᱠᱟᱱᱟ, ᱤᱧ ᱫᱚ ᱨᱟᱡᱟ ᱵᱚᱫᱽᱨᱟ ᱠᱟᱹᱱᱟᱹᱧ᱾" ᱟᱫᱚ ᱤᱧ ᱫᱚ ᱛᱮᱦᱮᱧ ᱠᱷᱚᱱᱟᱜ ᱫᱚ ᱧᱩᱛᱩᱢᱤᱧ ᱪᱮᱧᱡᱟ ᱪᱮ, ᱨᱟᱡᱟ ᱵᱚᱫᱽᱨᱟ᱾ ᱥᱚᱨᱤ᱾ I have boyfriend. Sorry. ᱟᱪᱪᱷᱟ, ᱴᱷᱤᱠ ᱜᱮᱭᱟ, ᱫᱮᱞᱟ, ᱚᱠᱟ ᱥᱮᱫ ᱨᱮᱵᱚ ᱯᱷᱳᱴᱳᱜ ᱠᱟᱱᱟ? ᱟᱨ ᱫᱮᱞᱟ, ᱱᱟᱥᱛᱟ, ᱚᱠᱟ ᱨᱮᱵᱚ ᱱᱟᱥᱛᱟ ᱜᱚᱫᱚᱜ ᱠᱟᱱᱟ? ᱟᱹᱰᱤ ᱵᱟᱝ ᱴᱷᱤᱠ᱾ ᱵᱚᱠᱚᱧ ᱯᱩᱨᱟᱹ ᱡᱟᱹᱨᱩᱵ ᱪᱟᱵᱟᱭᱮᱱᱟ, ᱩᱱᱤ ᱵᱟᱢ ᱧᱮᱞᱮ ᱠᱟᱱᱟ? ᱪᱚᱥᱢᱟ ᱛᱟᱢ ᱤᱢᱟᱹᱧ ᱢᱮ᱾ ᱪᱚᱥᱢᱟ, ᱟᱪᱪᱷᱟ, ᱱᱚᱜᱼᱚᱭ᱾ ᱵᱚᱫᱚᱞ ᱞᱟᱹᱜᱤᱫ᱾ ᱱᱮ, ᱤᱧᱟᱹᱜ ᱱᱮ, ᱟᱢ ᱦᱟᱯᱮ ᱥᱮ ᱪᱮᱫ ᱞᱮᱠᱟ ᱧᱮᱞᱚᱜᱼᱟ? ᱱᱚᱜᱼᱚᱭ᱾ ᱪᱚᱞᱚ᱾ ᱚᱠᱚᱭ? ᱰᱨᱟᱭᱵᱷᱟᱨ ᱫᱚ? ᱨᱤᱞᱥ ᱵᱷᱤᱰᱤᱭᱳ ᱞᱤᱧ ᱛᱮᱭᱟᱨ ᱞᱟᱹᱜᱤᱫ᱾ ᱟᱨ ᱱᱮᱜᱼᱮ ᱱᱚᱰᱮ ᱱᱟᱦᱟᱜ ᱜᱟᱹᱰᱤ ᱞᱮ ᱛᱤᱸᱜᱩ ᱠᱮᱜᱼᱟ, ᱟᱨ ᱱᱚᱜᱼᱚᱭ ᱱᱚᱝᱠᱟ ᱱᱟᱦᱟᱜ ᱛᱟᱵᱚᱱ ᱪᱟᱱᱰᱤᱞ ᱰᱮᱢ ᱫᱚ᱾ ᱟᱨ ᱡᱚᱢ ᱧᱩ ᱵᱟᱲᱟ ᱠᱚᱫᱚ ᱱᱚᱰᱮ ᱡᱚᱛᱚᱣᱟᱜ ᱥᱩᱵᱤᱫᱷᱟ ᱜᱮ, ᱥᱩᱵᱤᱫᱷᱟ ᱜᱮᱭᱟ ᱱᱚᱣᱟ ᱪᱟᱱᱰᱤᱞ ᱰᱮᱢ ᱨᱮ᱾ ᱢᱟᱱᱮ ᱫᱟᱠᱟ ᱩᱛᱩ ᱠᱷᱚᱱᱟᱜ ᱮᱦᱚᱵ ᱠᱟᱛᱮ ᱱᱟᱥᱛᱟ ᱠᱚ ᱡᱚᱛᱚᱣᱟᱜ ᱥᱩᱵᱤᱫᱷᱟ ᱜᱮᱭᱟ᱾ ᱦᱟᱱᱛᱮ ᱨᱮᱫᱚ ᱯᱩᱨᱟᱹ ᱱᱟᱥᱛᱟ ᱵᱟᱠᱷᱨᱟ ᱫᱚᱠᱟᱱ ᱠᱚ ᱟᱹᱰᱤ ᱰᱷᱮᱨ ᱪᱮᱫ ᱠᱚ ᱢᱮᱱᱟᱜᱼᱟ, ᱟᱨ ᱚᱱᱟ ᱵᱳᱴ ᱠᱚᱦᱚᱸ ᱢᱮᱱᱟᱜᱼᱟ, ᱚᱱᱟ ᱫᱚ ᱦᱟᱱᱛᱮ ᱨᱮ ᱢᱮᱱᱟᱜᱼᱟ᱾ ᱟᱫᱚ ᱚᱱᱟ ᱵᱳᱴ ᱥᱮᱫ ᱟᱹᱣᱨᱤ ᱱᱟᱦᱟᱜ ᱞᱮ ᱥᱮᱴᱮᱨᱚᱜᱼᱟ᱾ ᱟᱨ ᱜᱟᱹᱰᱤ ᱠᱷᱚᱱᱟᱜ ᱡᱟᱦᱟᱸ ᱞᱮᱠᱟ ᱞᱮ ᱟᱬᱜᱚᱭᱮᱱᱟ ᱪᱮ ᱛᱟᱵᱚᱱ, ᱱᱚᱣᱟ ᱵᱩᱨᱩ ᱠᱟᱱᱟ ᱪᱮ ᱱᱟᱦᱟᱜ ᱪᱮᱫ ᱠᱟᱱᱟ, ᱦᱟᱱᱛᱮ ᱨᱮ ᱢᱟᱨᱟᱜ ᱨᱟᱜ ᱞᱮᱠᱟ ᱞᱮ ᱟᱸᱡᱚᱢ ᱠᱮᱜᱼᱟ᱾ ᱟᱫᱚ ᱫᱟᱫᱟ ᱢᱤᱫᱴᱟᱜ ᱮ ᱞᱟᱹᱭ ᱠᱮᱜᱼᱟ, ᱢᱟᱨᱟᱜ ᱠᱟᱱ ᱜᱮᱭᱟ ᱠᱚ᱾ ᱵᱚᱠᱚᱧ, ᱪᱮᱫ ᱮᱢ ᱠᱟᱹᱦᱤᱥᱮᱜᱼᱟ ᱢᱚᱱᱮ ᱡᱤᱣᱤ ᱠᱚ ᱩᱱᱟᱹᱜ? ᱡᱚᱢ ᱵᱟᱝ ᱛᱮ ᱢᱚᱱᱮ ᱡᱤᱣᱤ ᱡᱤᱭᱟᱹᱲ ᱜᱮ ᱵᱟᱹᱧ ᱧᱮᱞᱮᱫ ᱢᱮᱭᱟ᱾ ᱥᱤᱛᱩᱝ ᱛᱮ᱾ ᱨᱤᱴᱟᱭᱟᱨᱰ ᱢᱟᱥᱴᱚᱨ ᱞᱮᱠᱟᱢ ᱧᱮᱞᱚᱜ ᱠᱟᱱᱟ᱾ ᱦᱮᱸ? ᱩᱥᱤᱞ ᱫᱚ ᱟᱢ ᱫᱚ ᱯᱟᱴᱤ ᱞᱮᱯᱷᱨᱤ ᱵᱟᱲᱟᱜ ᱢᱮ, ᱱᱚᱣᱟ ᱤᱫᱤ ᱢᱮ᱾ ᱞᱮᱯᱷᱨᱤ ᱠᱟᱱ ᱜᱮᱫᱚᱢ᱾ ᱟᱹᱰᱤ ᱵᱮᱥ ᱧᱮᱞᱚᱜ ᱠᱟᱱᱟ᱾ ᱢᱟᱥᱮ ᱦᱚᱨᱚᱜ ᱵᱟᱲᱟᱭ ᱢᱮ ᱛᱟᱞᱟᱝ᱾ ᱤᱧ ᱫᱚ ᱵᱟᱹᱧ ᱦᱚᱨᱚᱜᱟ ᱱᱚᱣᱟ ᱠᱚ, ᱤᱧ ᱫᱚ ᱵᱟᱹᱧ ᱦᱚᱨᱚᱜᱟ᱾ ᱢᱟᱥᱴᱟᱨ ᱞᱮᱠᱟ᱾ ᱚᱱᱟ ᱫᱚ ᱥᱤᱫᱷᱟ ᱱᱟ ᱥᱮ? ᱟᱢ ᱫᱚ ᱦᱚᱨᱚᱜ ᱵᱟᱲᱟᱭ, ᱨᱤᱴᱟᱭᱟᱨ ᱢᱟᱥᱴᱟᱨ ᱞᱮᱠᱟ᱾ ᱪᱮᱫ ᱞᱮᱠᱟ ᱧᱮᱞᱚᱜ ᱠᱟᱱᱟ ᱛᱟᱵᱚᱱ? ᱠᱚᱢᱮᱱᱴ ᱛᱮ ᱯᱮ ᱵᱟᱲᱟᱭ ᱧᱚᱜ ᱦᱚᱪᱚᱧᱟ᱾ ᱯᱟᱴᱤ, ᱪᱮᱫ ᱞᱮᱠᱟ ᱧᱮᱞᱚᱜ ᱠᱟᱱᱟ? ᱴᱷᱤᱠ ᱜᱮᱭᱟ᱾ ᱦᱤᱨᱳ ᱪᱮᱫ ᱨᱤᱴᱟᱭᱟᱨᱰ? ᱱᱟᱣᱟ ᱜᱮ ᱰᱚᱠᱴᱚᱨ ᱧᱟᱢ ᱟᱠᱟᱫ ᱞᱮᱠᱟ᱾ ᱱᱟᱣᱟ ᱜᱮ? ᱤᱫᱤ ᱢᱮ ᱵᱟᱝ? ᱚᱱᱟ ᱥᱟᱵ ᱰᱤᱵᱷᱤᱡᱚᱱ ᱨᱮ? ᱦᱮᱸ᱾ ᱦᱚᱞᱟ ᱜᱮ ᱡᱚᱭᱮᱱᱤᱝ᱾ ᱟᱨ ᱱᱩᱭ ᱠᱚ, ᱱᱩᱭ ᱢᱤᱫᱴᱟᱝ᱾ ᱵᱷᱟᱜᱮ ᱵᱟᱹᱧ ᱰᱚᱠᱴᱚᱨ ᱞᱮᱱᱟ᱾ ᱟᱨ ᱱᱩᱭ ᱫᱚ? ᱪᱚᱥᱢᱟ ᱜᱤᱧ ᱦᱚᱨᱚᱜ ᱠᱟᱜᱼᱟ ᱱᱟ᱾ ᱟᱨ ᱦᱟᱹᱱᱤ ᱫᱚ? ᱞᱟᱜᱟᱣ ᱮᱱᱟ, ᱰᱚᱠᱴᱚᱨ᱾ ᱦᱳᱭ, ᱱᱚᱣᱟ ᱯᱚᱭ ᱫᱚ ᱴᱷᱤᱠ ᱧᱮᱞᱚᱜ ᱠᱟᱱᱟ ᱠᱟᱹᱴᱤᱡ᱾ ᱟᱨ ᱠᱟᱹᱴᱤᱡ ᱵᱚᱦᱚᱜ ᱞᱟᱛᱟᱨ ᱨᱮ᱾ ᱟᱨ ᱠᱟᱹᱴᱤᱡ ᱚᱱᱛᱮ᱾ ᱦᱤᱡᱩᱜ ᱢᱮ᱾ ᱯᱟᱴᱤ, ᱟᱹᱰᱤ ᱛᱟᱜᱲᱟᱢ ᱧᱮᱞᱚᱜ ᱠᱟᱱᱟ, ᱟᱹᱰᱤ ᱛᱟᱜᱲᱟ᱾ ᱩᱱᱤ ᱢᱮᱛᱟᱭ ᱠᱟᱱᱟ, "ᱤᱧ ᱫᱚ ᱯᱷᱚᱥ ᱠᱚᱲᱟ ᱠᱟᱹᱱᱟᱹᱧ, ᱢᱟᱱᱮ ᱯᱷᱚᱥ ᱠᱷᱚᱱ ᱪᱮᱦᱨᱟᱧ ᱧᱮᱞᱚᱜ ᱠᱟᱱᱟ᱾" ᱦᱟᱸᱜᱟ ᱵᱟᱭ ᱦᱩᱭᱩᱜ ᱜᱮᱭᱟ, ᱤᱧ ᱠᱮᱢᱮᱨᱟᱧ ᱥᱟᱵᱟ᱾ ᱟᱨ ᱛᱮᱦᱮᱧᱟᱜ ᱫᱤᱱ ᱫᱚ ᱛᱟᱵᱚᱱ ᱱᱚᱰᱮ ᱠᱷᱚᱱᱟᱜ ᱜᱮᱞᱮ ᱥᱩᱨᱩᱣᱟᱛᱮᱜᱼᱟ, ᱱᱚᱣᱟ ᱯᱩᱨᱤ ᱡᱚᱢ ᱠᱟᱛᱮ᱾ ᱯᱩᱨᱤ ᱠᱚ ᱡᱚᱢ ᱦᱩᱭ ᱟᱠᱟᱱ, ᱤᱱᱟᱹ ᱯᱚᱨᱮ ᱵᱷᱤᱰᱤᱭᱳᱧ ᱵᱮᱱᱟᱣᱮᱫᱼᱟ᱾ हाँ, दे। दीजिए, बनाइए ना। ᱦᱳᱭ, ᱡᱚᱢᱟᱹᱧ᱾ मेरे को भी दीजिएगा एक जगह पूरी। ᱵᱮᱥ ᱵᱩᱡᱷᱟᱹᱜ ᱠᱟᱱᱟ, ᱨᱟᱡᱟ ᱫᱟ? ᱵᱮᱥ ᱜᱮᱭᱟ᱾ ᱵᱮᱥ ᱛᱮᱜᱮ ᱞᱮ ᱡᱚᱢᱮᱜᱼᱟ᱾ ᱵᱮᱥ, ᱵᱮᱥ ᱛᱮ ᱪᱮ ᱢᱚᱪᱟ ᱛᱮᱯᱮ ᱡᱚᱢᱮᱜᱼᱟ? ᱵᱮᱥ ᱛᱮᱜᱮ ᱞᱮ ᱡᱚᱢᱮᱜᱼᱟ, ᱢᱚᱪᱟ ᱛᱮᱜᱮ ᱞᱮ᱾ ᱟᱨ ᱤᱧᱟᱹᱜ ᱱᱟᱥᱛᱟ ᱦᱚᱸ ᱟᱹᱜᱩ ᱠᱟᱛᱮᱫ ᱡᱚᱢ ᱟᱹᱫᱷᱤ ᱜᱚᱫ ᱟᱠᱟᱫ ᱟᱹᱧ ᱛᱟᱵᱚᱱ᱾ ᱟᱨ ᱯᱩᱨᱤ ᱱᱟᱦᱟᱜ ᱤᱧ ᱡᱚᱢᱮᱜᱼᱟ, ᱟᱨ ᱤᱱᱟᱹᱜ ᱜᱤᱧ ᱡᱚᱢᱟ᱾ ᱪᱟᱨᱴᱤ ᱠᱚ ᱟᱹᱜᱩ ᱟᱹᱫᱤᱧᱟ ᱯᱩᱨᱤ, ᱢᱤᱫ ᱵᱟᱨᱭᱟᱧ ᱡᱚᱢ ᱠᱮᱜᱼᱟ ᱟᱨ ᱱᱚᱣᱟ ᱟᱫᱷᱟᱧ ᱤᱭᱟᱹ ᱟᱠᱟᱫ, ᱵᱟᱹᱧ ᱡᱚᱢ ᱫᱟᱲᱮᱭᱟᱜ ᱠᱟᱱᱟ ᱛᱟᱵᱚᱱ᱾ ᱦᱚᱞᱟᱱᱟᱜ ᱡᱤᱞ ᱡᱚᱢ ᱛᱮ ᱞᱟᱡ ᱠᱚ ᱜᱩᱲᱢᱟᱲ ᱫᱷᱟᱨᱟ ᱜᱮ ᱵᱩᱡᱷᱟᱹᱜ ᱠᱟᱱᱟ, ᱚᱱᱟᱛᱮ ᱡᱟᱹᱥᱛᱤ ᱡᱚᱢ ᱞᱮᱠᱷᱟᱱ, ᱟᱨ ᱱᱚᱣᱟ ᱥᱟᱹᱨᱫᱤ ᱥᱤᱛᱩᱝ ᱠᱟᱱᱟ, ᱟᱨᱦᱚᱸ ᱵᱟᱠᱷᱟᱱ ᱞᱟᱡ ᱠᱚ ᱠᱷᱟᱨᱟᱯ ᱟᱠᱟᱱ ᱠᱷᱟᱱ ᱟᱹᱰᱤ ᱢᱩᱥᱠᱤᱞ᱾ ᱟᱨ ᱯᱟᱨᱴᱤ ᱫᱚ ᱯᱩᱨᱟᱹᱯᱩᱨᱤ ᱡᱚᱢ ᱠᱚᱢᱯᱞᱤᱴ ᱩᱛᱟᱹᱨ ᱠᱮᱜᱼᱟᱭ᱾ ᱟᱨ ᱱᱤᱛᱚᱜ ᱫᱟᱜ ᱞᱟᱝ ᱠᱚᱭᱟ, ᱫᱟᱜ ᱢᱤᱫᱴᱟᱝ ᱞᱟᱝ ᱠᱚᱭᱟ, ᱨᱮᱭᱟᱲᱟᱜ ᱫᱟᱜ᱾ ᱦᱳᱭ, ᱟᱨ ᱤᱭᱟᱹ ᱯᱟᱨᱴᱤ, ᱪᱮᱫ ᱠᱚ ᱚᱱᱟ? ᱤᱭᱟᱹ, ᱪᱮᱫ ᱠᱚ ᱚᱱᱟ ᱫᱚᱦᱤ ᱪᱮ ᱪᱮᱫ? ᱚᱱᱟ ᱠᱟᱹᱴᱤᱡ ᱧᱩ ᱫᱚᱨᱠᱟᱨᱚᱜ ᱠᱟᱱᱟ᱾ ᱵᱟᱹᱪᱩᱜᱼᱟ ᱱᱚᱰᱮ᱾ ᱵᱟᱹᱪᱩᱜᱼᱟ? ᱚ ᱦᱚᱸ᱾ ᱞᱟᱹᱥᱤ ᱪᱮ ᱪᱮᱫ ᱚᱱᱟᱜᱮ᱾ ᱦᱳᱭ, ᱚ ᱦᱚᱸ᱾ ᱟᱫᱚ ᱱᱚᱜᱼᱚ ᱱᱚᱝᱠᱟ ᱱᱟᱦᱟᱜ ᱛᱮᱦᱮᱧᱟᱜ ᱥᱴᱟᱨᱴᱤᱝ ᱡᱚᱢ ᱱᱮᱰᱮ ᱠᱷᱚᱱᱟᱜ ᱜᱮ ᱱᱟᱦᱟᱜ ᱮᱦᱚᱵ ᱟᱠᱟᱱᱟ, ᱯᱩᱨᱤ ᱟᱨ ᱜᱷᱩᱜᱽᱱᱤ᱾ ᱟᱨ ᱪᱟᱱᱰᱤᱞ ᱰᱮᱢ ᱠᱷᱚᱱᱟᱜ ᱨᱩᱣᱟᱹᱲ ᱩᱛᱟᱹᱨᱚᱜ ᱠᱟᱱᱟᱞᱮ ᱛᱟᱵᱚᱱ᱾ ᱩᱱᱟᱹᱜ ᱠᱚᱲᱟ ᱥᱤᱛᱩᱝ ᱫᱚ ᱟᱹᱰᱤ ᱠᱚᱥᱴᱚ ᱵᱩᱡᱷᱟᱹᱣᱮᱱᱟ᱾ ᱢᱟᱱᱮ ᱯᱷᱳᱴᱳ ᱵᱟᱲᱟ ᱧᱚᱜᱚᱜ ᱟᱞᱮ ᱛᱟᱦᱮᱸᱫ ᱞᱮ ᱢᱮᱱᱮᱫᱼᱟ ᱰᱷᱮᱨ ᱫᱷᱟᱨᱟ, ᱟᱨ ᱵᱳᱴ ᱠᱚᱨᱮ ᱞᱮ ᱫᱮᱡᱚᱜᱼᱟ, ᱵᱟᱞᱮ ᱫᱮᱡ ᱞᱮᱱᱟ᱾ ᱟᱨ ᱟᱹᱰᱤ ᱥᱚᱠᱛᱚ ᱠᱚᱥᱴᱚ ᱵᱩᱡᱷᱟᱹᱣᱮᱱᱟ, ᱠᱚᱲᱟ ᱠᱚᱠᱚ ᱢᱮᱱᱟ ᱫᱮᱞᱟ ᱩᱴᱷᱟᱹᱣ ᱞᱮᱱ ᱜᱮᱵᱚ᱾ ᱟᱫᱚ ᱩᱴᱷᱟᱹᱣ ᱱᱟᱞᱮ᱾ ᱟᱨ ᱚᱱᱠᱟ ᱫᱚ ᱵᱷᱤᱭᱩ ᱠᱚᱫᱚ ᱟᱹᱰᱤ ᱪᱮᱦᱨᱟ ᱛᱟᱜᱽᱲᱟ ᱛᱟᱦᱮᱸ ᱞᱮᱱᱟ᱾ ᱱᱚᱣᱟ ᱰᱮᱢ ᱯᱷᱟᱥᱴ ᱴᱟᱭᱤᱢ ᱦᱮᱡ ᱦᱩᱭᱩᱜ ᱠᱟᱱᱟ᱾ ᱟᱨ ᱢᱟᱲᱟᱝ ᱠᱚᱦᱚᱸ ᱦᱮᱡ ᱫᱚ ᱦᱮᱡ ᱦᱩᱭ ᱞᱮᱱ ᱜᱮᱭᱟ ᱛᱟᱦᱮᱸ, ᱚᱱᱟ ᱫᱚ ᱞᱟᱛᱟᱨ ᱯᱟᱥᱴᱟ, ᱟᱨ ᱱᱚᱣᱟ ᱫᱷᱟᱣ ᱫᱚ ᱯᱷᱟᱥᱴ ᱴᱟᱭᱤᱢ ᱪᱮᱛᱟᱱ ᱯᱟᱥᱴᱟᱧ ᱨᱟᱠᱟᱵ ᱞᱮᱱᱟ᱾ ᱟᱨ ᱰᱨᱟᱭᱵᱷᱟᱨ ᱜᱚᱢᱠᱮ ᱪᱮᱫ ᱞᱮᱠᱟ ᱵᱩᱡᱷᱟᱹᱣ ᱠᱮᱫᱟ? ᱢᱟᱱᱮ ᱰᱨᱟᱭᱵᱷᱟᱨ ᱫᱚ ᱵᱟᱹᱧ ᱢᱮᱛᱟᱭᱟ, ᱩᱱᱤ ᱫᱚ ᱥᱟᱹᱨᱩ ᱫᱟᱫᱟ ᱠᱟᱱᱟᱭ᱾ ᱪᱮᱫ ᱞᱮᱠᱟ ᱵᱩᱡᱷᱟᱹᱣ ᱠᱮᱫᱟ ᱫᱟᱫᱟ? ᱪᱟᱱᱰᱤᱞ ᱰᱮᱢ ᱯᱷᱟᱥᱴ ᱴᱟᱭᱤᱢ ᱦᱮᱡ ᱟᱠᱟᱱᱟ ᱪᱮ ᱢᱟᱲᱟᱝ ᱠᱚ ᱦᱮᱡ ᱵᱟᱲᱟ ᱟᱠᱟᱱᱟ? ᱯᱷᱟᱥᱴ ᱴᱟᱭᱤᱢ ᱜᱮ᱾ ᱯᱷᱟᱥᱴ ᱴᱟᱭᱤᱢ ᱜᱮ᱾ ᱯᱷᱟᱥᱴ ᱴᱟᱭᱤᱢ ᱜᱮ, ᱱᱟᱯᱟᱭ ᱜᱮ ᱧᱮᱞ ᱮᱱᱟ᱾ ᱱᱟᱯᱟᱭ ᱜᱮ, ᱵᱷᱤᱭᱩ ᱠᱚᱦᱚᱸ ᱟᱹᱰᱤ ᱪᱮᱦᱨᱟ᱾ ᱟᱨ ᱦᱟᱹᱠᱩ ᱠᱚᱦᱚᱸ ᱥᱮᱬᱟ ᱥᱮᱬᱟ ᱠᱚ ᱧᱮᱞ ᱧᱟᱢᱚᱜ ᱠᱟᱱᱟ ᱠᱚ᱾ ᱧᱮᱞ ᱧᱟᱢᱚᱜ ᱠᱟᱱᱟ ᱠᱚ᱾ ᱟᱨ ᱡᱟᱦᱟᱸ ᱞᱮᱠᱟ ᱚᱱᱟ ᱜᱟᱹᱰᱤ ᱯᱟᱨᱠᱤᱝ ᱨᱮ ᱫᱚᱦᱚ ᱠᱟᱱᱟ ᱪᱮ, ᱱᱚᱣᱟ ᱵᱩᱨᱩ ᱪᱮᱛᱟᱱ ᱥᱮᱫ ᱨᱮ ᱟᱹᱰᱤ ᱪᱮᱦᱨᱟ ᱥᱮᱴᱮᱨ ᱛᱚᱨᱟ ᱢᱟ, ᱪᱮᱫ ᱢᱟᱨᱟᱜ ᱠᱤ ᱨᱟᱜ ᱮᱫᱟ ᱪᱮ? ᱢᱟᱨᱟᱜ, ᱜᱚᱴᱟ ᱵᱩᱨᱩ ᱢᱟᱨᱟᱜ ᱢᱮᱱᱟᱜ ᱠᱚᱣᱟ ᱱᱚᱰᱮ᱾ ᱱᱚᱰᱮ ᱢᱮᱱᱟᱜ ᱠᱚᱣᱟ? ᱟᱪᱪᱷᱟ᱾ ᱟᱨ ᱱᱚᱣᱟ ᱜᱟᱹᱰᱤ ᱨᱮᱦᱚᱸ ᱢᱟᱨᱟᱜ ᱜᱮᱢ ᱫᱚᱦᱚ ᱟᱠᱟᱫ ᱱᱚᱜᱼᱚᱭ ᱛᱚᱨᱟ᱾ A few moments later. और इधर साकची में भी मिल गए साधु भैया का फैन। इधर सब भैया लोग भी कॉलेज स्टूडेंट, ये भी पहचानते हैं सदु भैया को। ᱟᱨ ᱴᱟᱭᱤᱢ ᱥᱟᱰᱮ ᱠᱟᱱᱟ 2ᱴᱟ 35 ᱛᱟᱵᱚᱱ᱾ ᱟᱨ ᱱᱤᱛᱚᱜ ᱫᱚ ᱱᱟᱦᱟᱜ ᱴᱟᱴᱟ ᱵᱟᱡᱟᱨ ᱞᱮ ᱥᱮᱴᱮᱨ ᱟᱠᱟᱱᱟ, ᱢᱮᱱᱫᱚ ᱱᱟᱦᱟᱜ ᱠᱚᱨᱚᱱᱰᱤ ᱯᱟᱨᱚᱢ ᱠᱟᱛᱮ ᱪᱮᱫ ᱪᱚᱠᱚᱜ ᱠᱟᱱ ᱪᱚ ᱱᱟᱦᱟᱜ ᱱᱩᱭ ᱨᱟᱡᱟ ᱱᱟᱦᱟᱜ ᱞᱮ ᱟᱬᱜᱚ ᱠᱟᱫᱮᱭᱟ᱾ ᱟᱨ ᱨᱟᱡᱟ ᱛᱟᱠᱚ ᱚᱲᱟᱜ ᱫᱚ ᱱᱟᱦᱟᱜ ᱱᱚᱜᱼᱚᱭ ᱱᱚᱝᱠᱟ ᱱᱚᱣᱟ ᱦᱚᱨ ᱛᱮ ᱱᱟᱦᱟᱜ ᱥᱮᱱᱚᱜ ᱥᱤᱫᱷᱟᱹ ᱵᱚᱞᱚᱱᱟ᱾ ᱪᱮᱫ ᱟᱹᱛᱩ ᱨᱟᱡᱟ ᱫᱚ ᱟᱯᱮ ᱟᱹᱛᱩ? ᱠᱚᱸᱰᱮᱭᱟᱥᱟ᱾ ᱟᱨ ᱱᱚᱣᱟ ᱫᱚ ᱪᱮᱫ ᱪᱷᱚᱠᱚ ᱠᱟᱱᱟ? ᱦᱮᱸ? ᱪᱮᱫ ᱪᱷᱚᱠᱚ? ᱟᱞᱮ ᱪᱷᱚᱠᱚ ᱜᱮ᱾ ᱟᱪᱪᱷᱟ, ᱟᱯᱮ ᱪᱷᱚᱠᱚ ᱜᱮ? ᱦᱳᱭ᱾ ᱱᱚᱣᱟ ᱯᱚᱸᱰᱮ ᱦᱟᱥᱟ ᱪᱷᱚᱠᱚ ᱜᱮ? ᱦᱳᱭ᱾ ᱟᱪᱪᱷᱟ᱾ ᱟᱨ ᱤᱭᱟᱹ ᱞᱮ ᱜᱷᱟᱹᱲᱤ ᱠᱟᱱᱟ ᱛᱟᱵᱚᱱ, ᱴᱟᱴᱟ ᱵᱟᱡᱟᱨ ᱱᱟᱥᱮ ᱨᱩᱢ ᱠᱚᱞᱮ ᱵᱚᱞᱚ ᱧᱚᱜ ᱞᱮᱱᱟ ᱛᱟᱦᱮᱸᱫ, ᱟᱫᱚ ᱰᱨᱮᱥ ᱠᱚᱞᱮ ᱧᱮᱞ ᱵᱟᱲᱟ ᱧᱚᱜ ᱠᱮᱜᱼᱟ, ᱟᱫᱚ ᱰᱨᱮᱥ ᱠᱚᱫᱚ ᱵᱟᱞᱮ ᱠᱤᱨᱤᱧ ᱞᱮᱜᱼᱟ, ᱵᱤᱡᱚᱭ ᱵᱚᱠᱚᱧ ᱜᱮ ᱠᱤᱨᱤᱧ ᱠᱮᱜᱼᱟ, ᱦᱟᱱᱟ ᱯᱟᱥᱴᱟ ᱨᱮ ᱢᱮᱱᱟᱭᱟ, ᱟᱨ ᱚᱠᱚᱭ ᱦᱚᱸ ᱵᱟᱞᱮ ᱠᱤᱨᱤᱧ ᱞᱮᱜᱼᱟ, ᱵᱤᱡᱚᱭ ᱵᱚᱠᱚᱧ ᱠᱷᱟᱹᱛᱤᱨ ᱛᱮᱜᱮ ᱱᱟᱦᱟᱜ᱾ ᱴᱷᱟᱱᱰᱟ ᱨᱮᱧ ᱦᱟᱛᱟᱣ ᱠᱮᱫᱟ, ᱟᱞᱮᱭᱟᱜ ᱪᱷᱚᱠᱚ ᱨᱮ᱾ ᱟᱪᱪᱷᱟ, ᱟᱢ ᱛᱤᱥᱮᱢ ᱠᱷᱚᱨᱪᱟᱭᱟ? ᱟᱞᱮᱭᱟᱜ ᱯᱩᱭᱥᱟᱹ ᱛᱮᱜᱮ, ᱟᱞᱮᱭᱟᱜ ᱯᱩᱭᱥᱟᱹ ᱛᱮᱜᱮ᱾ ᱟᱨ ᱨᱟᱡᱟ ᱛᱟᱠᱚᱣᱟᱜ ᱪᱷᱚᱠᱚ ᱨᱮᱜᱮ ᱱᱚᱜᱼᱚ ᱱᱚᱣᱟ ᱢᱚᱱᱥᱴᱟᱨ ᱠᱚᱞᱮ ᱠᱤᱨᱤᱧ ᱵᱟᱲᱟ ᱠᱮᱜᱼᱟ, ᱟᱨ ᱱᱤᱛᱚᱜ ᱞᱮ ᱧᱩᱭᱟ ᱛᱟᱵᱚᱱ᱾ ᱟᱨ ᱨᱟᱡᱟ ᱦᱚᱸᱞᱮ ᱵᱤᱫᱟᱹᱭ ᱜᱚᱫ ᱠᱟᱭᱟ᱾ ᱦᱳᱭ, ᱯᱟᱨᱞᱮ-ᱡᱤ ᱵᱤᱡᱚᱭ᱾ ᱦᱮᱸ? ᱦᱚᱸ, ᱵᱤᱡᱚᱭ ᱡᱚᱢᱟ᱾ ᱵᱤᱡᱚᱭ, ᱵᱤᱡᱚᱭ᱾ ᱴᱷᱤᱠ ᱜᱮᱭᱟ ᱛᱚᱵᱮ ᱨᱟᱡᱟ ᱫᱟ ᱢᱟ, ᱦᱮᱸ? ᱦᱚᱸ, ᱴᱷᱤᱠ ᱜᱮᱭᱟ᱾ ᱟᱨᱚ ᱢᱩᱪᱟᱹᱫ ᱵᱮᱲᱟ ᱨᱮ ᱢᱮᱫ ᱫᱟᱜ ᱟᱞᱚᱢ ᱡᱚᱨᱚᱭᱟ, ᱵᱤᱫᱟᱹᱭ, ᱦᱳᱭ, ᱵᱤᱫᱟᱹᱭ ᱵᱮᱲᱟ ᱨᱮ ᱢᱮᱫ ᱫᱟᱜ ᱟᱞᱚᱢ ᱡᱚᱨᱚᱭᱟ᱾ ᱟᱨ ᱨᱟᱜᱽ ᱨᱮᱦᱚᱸ ᱟᱞᱮ ᱥᱟᱢᱱᱟ ᱨᱮᱫᱚ ᱵᱟᱝ, ᱚᱲᱟᱜ ᱥᱮᱴᱮᱨ ᱠᱟᱛᱮ ᱱᱟᱜ ᱡᱚᱨᱚᱭ ᱢᱮ᱾ ᱴᱷᱤᱠ ᱜᱮᱭᱟ ᱛᱚᱵᱮ ᱢᱟ᱾ ᱦᱳᱭ᱾ ᱟᱨ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱱᱟᱞᱮ ᱟᱞᱮ ᱳᱰᱤᱥᱟ ᱫᱤᱥᱚᱢ, ᱢᱮᱱᱫᱚ ᱨᱟᱭᱨᱚᱝᱯᱩᱨ ᱜᱟᱲ ᱵᱟᱡᱟᱨ ᱥᱩᱨ, ᱢᱮᱱᱫᱚ ᱱᱟᱦᱟᱜ ᱦᱳᱴᱮᱞ ᱢᱚᱫᱚᱠ᱾ ᱟᱨ ᱱᱚᱣᱟ ᱡᱟᱭᱜᱟ ᱨᱮᱱᱟᱜ ᱧᱩᱛᱩᱢ ᱫᱚ ᱥᱟᱹᱞᱩ ᱫᱟ ᱪᱮᱫ ᱠᱟᱱᱟ? ᱰᱟᱸᱰᱵᱩᱥ ᱥᱩᱨ ᱱᱟᱦᱟᱜ ᱱᱚᱣᱟ ᱯᱟᱲᱟᱜ ᱠᱟᱱᱟ, ᱢᱟᱱᱮ ᱤᱧ ᱦᱚᱸ ᱵᱟᱹᱧ ᱵᱟᱲᱟᱭᱟ ᱪᱮᱫ ᱱᱚᱣᱟ ᱡᱟᱭᱜᱟ ᱨᱮᱱᱟᱜ ᱧᱩᱛᱩᱢ ᱫᱚ, ᱟᱫᱚ ᱦᱳᱴᱮᱞ ᱢᱚᱫᱚᱠ ᱠᱟᱱᱟ ᱱᱟᱦᱟᱜ, ᱢᱮᱱᱫᱚ ᱰᱟᱸᱰᱵᱩᱥ ᱢᱮᱱᱛᱮ ᱜᱮ ᱦᱮᱸ? ᱪᱮᱫ? ᱯᱩᱨᱱᱟᱯᱟᱱᱤ᱾ ᱡᱟᱭᱜᱟ ᱨᱮᱱᱟᱜ ᱧᱩᱛᱩᱢ ᱫᱚ ᱯᱩᱨᱱᱟᱯᱟᱱᱤ᱾ ᱱᱚᱣᱟ ᱦᱳᱴᱮᱞ ᱨᱮᱜᱮ ᱱᱟᱦᱟᱜ ᱱᱤᱛᱚᱜ ᱫᱟᱠᱟ ᱞᱮ ᱡᱚᱢᱟ, ᱤᱱᱟᱹ ᱯᱚᱨ ᱱᱟᱦᱟᱜ ᱞᱮ ᱡᱮ ᱡᱟᱦᱟᱨᱚᱜᱼᱟ ᱛᱟᱵᱚᱱ᱾ ᱟᱨ ᱫᱟᱠᱟ ᱥᱮᱛᱟᱜ ᱠᱷᱚᱱᱟᱜ ᱢᱤᱫ ᱫᱷᱟᱣ ᱵᱟᱞᱮ ᱡᱚᱢ ᱠᱟᱜᱼᱟ, ᱱᱟᱥᱛᱟ ᱮᱱᱟᱝ ᱥᱮᱛᱟᱜ ᱵᱮᱲᱟ ᱯᱩᱨᱤ ᱞᱮ ᱡᱚᱢ ᱞᱟᱜᱼᱟ᱾ ᱤᱧ ᱢᱮᱱᱮᱫᱼᱟ᱾ ᱦᱮᱸ᱾ ᱟᱫᱚ ᱚᱱᱟ ᱵᱞᱚᱜ ᱵᱷᱤᱰᱤᱭᱳ ᱨᱮ ᱵᱟᱹᱧ ᱞᱟᱹᱭᱟ᱾ ᱟᱹᱰᱤ ᱜᱚᱰᱟ ᱚᱱᱟ ᱫᱚ᱾ ᱜᱚᱰᱟ ᱠᱟᱛᱷᱟ ᱠᱟᱱᱟ᱾ ᱟᱹᱰᱤ ᱟᱹᱰᱤ ᱵᱷᱮᱨᱟᱭᱴᱤ᱾ ᱦᱚᱸ, ᱟᱹᱰᱤ ᱜᱚᱰᱟ ᱠᱟᱛᱷᱟ ᱠᱟᱱᱟ᱾ ᱟᱨ ᱴᱟᱭᱤᱢ ᱥᱟᱰᱮᱭᱮᱱᱟ ᱛᱟᱵᱚᱱ 4ᱴᱟ 49, ᱯᱟᱠᱟᱯᱟᱠᱤ ᱟᱫᱷᱟ ᱜᱷᱚᱱᱴᱟ ᱜᱟᱱ ᱦᱩᱭ ᱯᱚᱨᱮ ᱠᱚ ᱥᱮᱴᱮᱨᱟᱫ ᱞᱮᱭᱟ ᱢᱚᱴᱚᱨ ᱵᱷᱟᱛᱚ᱾ ᱵᱚᱠᱚᱧ ᱦᱚᱸ ᱪᱷᱩᱴᱟᱹᱣ ᱠᱟᱱᱟ, ᱯᱩᱨᱟᱹ ᱢᱚᱴᱟ ᱢᱚᱴᱟ ᱯᱤᱥ ᱮ ᱧᱟᱢ ᱟᱠᱟᱫᱼᱟ᱾ ᱟᱨ ᱱᱟᱛᱮ ᱨᱮ ᱥᱟᱹᱞᱩ ᱫᱟ᱾ ᱟᱨ ᱫᱤᱱᱮᱥ ᱵᱟᱹᱴᱤ ᱫᱚ ᱱᱟᱦᱟᱜ ᱵᱟᱨ ᱵᱷᱟᱜᱽ, ᱱᱩᱭ ᱫᱚ ᱪᱟᱯ ᱟᱨ ᱜᱩᱲᱫᱟ ᱦᱚᱸ ᱠᱚ ᱮᱢ ᱟᱠᱟᱫ ᱞᱮᱭᱟ᱾ ᱪᱮ ᱱᱚᱣᱟ ᱢᱤᱫ ᱵᱷᱟᱜᱽ ᱫᱚ ᱡᱚᱢ ᱪᱟᱵᱟ ᱠᱮᱜᱼᱟ᱾ ᱦᱮᱸ? ᱤᱧ ᱦᱚᱸ ᱪᱚᱨᱵᱤ ᱜᱮ᱾ ᱪᱚᱨᱵᱤ, ᱪᱚᱨᱵᱤ ᱡᱚᱢ ᱨᱮᱜᱮ ᱫᱟᱲᱮ ᱢᱟ᱾ ᱪᱚᱨᱵᱤ ᱫᱚ ᱦᱟᱹᱱᱤ ᱮᱢᱟᱭ ᱢᱮ᱾ ᱵᱟᱝᱟ, ᱩᱱᱤ ᱢᱚᱴᱩ, ᱤᱧ ᱮᱢᱟᱫ ᱯᱮᱭᱟ᱾ ᱦᱮᱸ? ᱟᱡ ᱤᱧ ᱮᱢᱟᱫ ᱢᱮ, ᱤᱧ ᱢᱮᱱᱟ ᱠᱩᱴᱤ ᱯᱟᱲᱟᱣ ᱟᱠᱟᱱ ᱛᱤᱧᱟ ᱪᱚᱨᱵᱤ᱾ ᱟᱫᱚ ᱴᱷᱤᱠ ᱜᱮᱭᱟ ᱛᱟᱵᱚᱱ, ᱱᱚᱜᱼᱚ ᱱᱚᱝᱠᱟ ᱟᱭᱴᱮᱢ ᱱᱚᱰᱮ ᱡᱚᱢ ᱠᱟᱛᱮ ᱱᱟᱦᱟᱜ ᱞᱮ ᱡᱮᱡᱟᱨᱚᱜᱼᱟ᱾ ᱟᱨ ᱤᱱᱟᱹᱜ ᱜᱮ ᱵᱷᱤᱰᱤᱭᱳ ᱫᱚᱧ ᱢᱩᱪᱟᱹᱫ ᱦᱟᱛᱟᱲ ᱠᱟᱜ ᱠᱟᱱᱟ ᱱᱚᱰᱮ ᱫᱚ ᱱᱟᱦᱟᱜ᱾ ᱟᱨ ᱟᱹᱰᱤ ᱱᱚᱜᱼᱚ ᱱᱚᱝᱠᱟ ᱥᱤᱵᱤᱞ ᱜᱮ ᱛᱟᱵᱚᱱ, ᱫᱤᱱ ᱜᱮ ᱥᱤᱵᱤᱞ ᱥᱤᱵᱤᱞᱤᱧ ᱫᱮᱠᱷᱟᱣᱮᱫ ᱯᱮᱭᱟ ᱦᱚᱞᱟ ᱢᱟᱫᱷᱮᱨ ᱠᱷᱚᱱᱟᱜ᱾ ᱟᱨ ᱠᱚᱥᱢᱚ ᱵᱟᱡᱟᱨ ᱦᱚᱸᱞᱮ ᱥᱮᱴᱮᱨ ᱟᱠᱟᱱᱟ ᱛᱟᱵᱚᱱ᱾ ᱟᱨ ᱯᱟᱨᱴᱤ ᱵᱟᱠᱷᱨᱟ ᱱᱟᱦᱟᱜ ᱱᱤᱛᱚᱜ ᱫᱚ ᱪᱚᱥᱢᱟ ᱞᱮ ᱠᱤᱨᱤᱧᱟ, ᱱᱚᱜᱼᱚ ᱱᱚᱣᱟ ᱪᱚᱥᱢᱟ᱾ ᱟᱨ ᱵᱤᱡᱚᱭ ᱵᱚᱠᱚᱧ ᱮ ᱠᱤᱨᱤᱧ ᱠᱮᱜᱼᱟ ᱥᱟᱢᱟᱱ ᱱᱟᱦᱟᱜ, ᱱᱚᱣᱟ ᱪᱮᱫ ᱥᱟᱢᱟᱱ ᱠᱟᱱ ᱪᱚᱝ? ᱟᱪᱪᱷᱟ᱾ ᱟᱨ ᱠᱟᱹᱴᱤᱡ ᱱᱚᱣᱟ ᱫᱚ ᱠᱩᱥᱤ ᱩᱛᱟᱹᱨ ᱜᱮᱭᱟ᱾ ᱚᱱᱟ ᱫᱚ ᱞᱚᱱᱰᱚᱱ ᱠᱷᱚᱱ ᱢᱤᱫᱴᱟᱝ ᱢᱟᱛᱨᱚ ᱯᱤᱥ ᱦᱮᱡ ᱞᱮᱱᱟ ᱛᱟᱦᱮᱸᱫ᱾ ᱟᱪᱪᱷᱟ᱾ ᱱᱚᱣᱟ ᱦᱮᱡ ᱞᱮᱱᱟ᱾ ᱟᱫᱚ ᱪᱮᱫ ᱞᱮᱠᱟ? ᱤᱫᱤ ᱩᱛᱟᱹᱨ ᱜᱮᱭᱟᱢ? ᱦᱮᱸ? ᱤᱫᱤ ᱩᱛᱟᱹᱨ ᱜᱮᱭᱟᱢ? ᱦᱳᱭ᱾ ᱤᱧ ᱜᱤᱧ ᱚᱰᱟᱨ ᱞᱮᱫ ᱛᱟᱦᱮᱸᱫ ᱱᱚᱣᱟ ᱫᱚ᱾ ᱟᱪᱪᱷᱟ, ᱥᱯᱮᱥᱟᱞ᱾ ᱦᱳᱭ, ᱟᱫᱚ ᱤᱧ ᱞᱟᱹᱜᱤᱫ ᱜᱮ ᱥᱚᱵᱷᱟ ᱱᱚᱣᱟ ᱫᱚ᱾ ᱱᱚᱣᱟ ᱢᱤᱫᱴᱟᱝ ᱯᱤᱥ ᱦᱮᱡ ᱞᱮᱱᱟ ᱟᱨ ᱢᱤᱫᱴᱟᱝ ᱯᱤᱥ ᱦᱮᱡ ᱞᱮᱱᱟ ᱛᱟᱦᱮᱸᱫ᱾ ᱱᱩᱭ ᱦᱟᱯᱮ ᱱᱩᱭ ᱦᱚᱨᱚᱜ ᱮᱫᱟ᱾ ᱟᱪᱪᱷᱟ᱾ ᱟᱫᱚ ᱵᱮᱥᱤ ᱠᱚᱨᱮ ᱫᱚ ᱱᱩᱭ ᱠᱩᱥᱤᱭᱟᱭ ᱠᱟᱱᱟ᱾ ᱦᱮᱸ? ᱱᱩᱭ ᱠᱩᱥᱤᱭᱟᱭ ᱠᱟᱱᱟ᱾ ᱱᱩᱭᱮᱢ ᱠᱩᱥᱤᱭᱟᱭ ᱠᱟᱱᱟ? ᱱᱩᱭ ᱴᱷᱤᱠᱟᱭ᱾ ᱱᱩᱭ ᱫᱚ 5000 ᱴᱟᱠᱟ᱾ 5000 ᱴᱟᱠᱟ? ᱦᱳᱭ, ᱠᱟᱹᱴᱤᱡ ᱵᱨᱟᱱᱰ ᱦᱚᱲ ᱠᱷᱟᱱ ᱫᱚ ᱵᱨᱟᱱᱰ ᱜᱮ ᱦᱚᱨᱚᱜ ᱢᱮ᱾ ᱦᱳᱭ, 5000 ᱟᱨ ᱱᱩᱭ ᱱᱚᱣᱟ ᱪᱚᱥᱢᱟᱢ ᱦᱚᱨᱚᱜ ᱟᱠᱟᱫ ᱠᱷᱟᱱ ᱫᱚ, ᱧᱤᱫᱟᱹ ᱧᱩᱛᱟᱹᱢ ᱚᱰᱚᱠ ᱟᱠᱟᱱ ᱠᱷᱟᱱ ᱫᱚ, ᱢᱟᱱᱮ ᱥᱟᱯᱷᱟ ᱜᱮ ᱧᱮᱞᱚᱜᱼᱟ, ᱫᱤᱱ ᱵᱮᱲᱟ ᱞᱮᱠᱟ ᱧᱮᱞᱚᱜᱼᱟ, ᱵᱟᱭ ᱴᱷᱤᱠᱟ᱾ ᱵᱟᱝᱟ, ᱫᱤᱱ ᱵᱮᱲᱟ ᱞᱮᱠᱟ ᱜᱮ ᱧᱮᱞᱚᱜ ᱫᱚ, ᱧᱤᱫᱟᱹ ᱧᱩᱛᱟᱹ ᱟᱫᱚ ᱰᱟᱹᱦᱲᱤ ᱠᱚᱢ ᱧᱟᱢ ᱠᱚ ᱠᱷᱟᱱ ᱫᱚ, ᱟᱢ ᱧᱮᱞᱛᱮ ᱰᱟᱹᱦᱲᱤ ᱜᱮᱠᱚ ᱵᱚᱛᱚᱨᱚᱜᱼᱟ, ᱱᱚᱝᱠᱟᱱ ᱪᱚᱥᱢᱟᱢ ᱦᱚᱨᱚᱜ ᱟᱠᱟᱫ ᱠᱷᱟᱱ᱾ ᱪᱚᱥᱢᱟ, ᱦᱮᱸ, ᱦᱮᱸ᱾ ᱚᱱᱟ ᱢᱟ ᱮᱞᱤᱭᱟᱱ ᱞᱮᱠᱟᱧ ᱧᱮᱞ ᱠᱟᱜ ᱫᱚ ᱱᱚᱣᱟ᱾ ᱦᱮᱸ, ᱦᱮᱸ᱾ ᱟᱨ ᱱᱤᱛᱚᱜ ᱫᱚ ᱱᱟᱦᱟᱜ ᱱᱚᱰᱮ ᱠᱷᱚᱱᱟᱜ ᱞᱮ ᱚᱰᱚᱠᱚᱜᱼᱟ, ᱢᱟᱱᱮ ᱡᱮ ᱡᱟᱦᱟᱸ ᱱᱟᱦᱟᱜ ᱚᱲᱟᱜ ᱞᱮ ᱩᱴᱷᱟᱹᱣ ᱩᱛᱟᱹᱨᱚᱜᱼᱟ᱾ ᱴᱟᱭᱤᱢ ᱠᱚᱦᱚᱸ ᱥᱟᱰᱮ ᱜᱚᱫ ᱮᱱᱟ, ᱨᱟᱭᱨᱚᱝᱯᱩᱨ ᱨᱮ ᱫᱟᱬᱟ ᱵᱟᱲᱟ, ᱫᱟᱬᱟ ᱵᱟᱲᱟ ᱛᱮ ᱴᱟᱭᱤᱢ ᱥᱟᱰᱮᱭᱮᱱᱟ 6:55, 6:55 ᱥᱟᱰᱮᱭᱮᱱᱟ᱾ ᱦᱮᱸ, ᱱᱚᱣᱟ ᱫᱚ ᱯᱟᱴᱤ ᱯᱤᱴᱟ ᱫᱚ ᱵᱟᱹᱪᱩᱜ ᱫᱚ᱾ ᱦᱳᱭ, ᱦᱩᱭᱱᱟ ᱯᱷᱳᱴᱳ ᱠᱤ? ᱦᱮᱸ, ᱯᱷᱳᱴᱳ᱾ ᱱᱚᱣᱟ ᱫᱚ 4000 ᱯᱟᱲᱟᱣ ᱮᱱᱟ, ᱤᱧᱟᱹᱜ ᱫᱚ 5000, ᱚᱱᱟ ᱫᱚ ᱢᱤᱫᱴᱟᱝ ᱰᱤᱥᱠᱟᱣᱩᱱᱴ᱾ ᱱᱚᱣᱟ ᱠᱷᱟᱹᱛᱤᱨ᱾ ᱟᱨ ᱟᱭᱳ ᱦᱚᱸᱭ ᱡᱷᱤᱡ ᱜᱚᱫᱟᱜ ᱫᱤᱧᱟ ᱫᱩᱣᱟᱹᱨ ᱛᱟᱵᱚᱱ, ᱠᱩᱞᱦᱤ ᱥᱤᱞᱯᱤᱧ ᱫᱩᱣᱟᱹᱨ᱾ ᱟᱨ ᱴᱟᱭᱤᱢ ᱥᱟᱰᱮᱭᱮᱱᱟ 8:25᱾ ᱟᱨ ᱯᱟᱠᱟᱯᱟᱠᱤ 4 ᱫᱤᱱ ᱵᱟᱨᱦᱮ ᱨᱮ ᱛᱟᱦᱮᱸ ᱦᱩᱭᱱᱟ᱾ ᱢᱟᱱᱮ 5 ᱛᱟᱹᱨᱤᱠᱷ ᱱᱟᱦᱟᱜ ᱞᱮ ᱚᱰᱚᱠ ᱞᱮᱱᱟ ᱚᱲᱟᱜ ᱠᱷᱚᱱᱟᱜ ᱱᱟᱦᱟᱜ ᱥᱟᱱᱛᱟᱞᱤ ᱯᱟᱨᱜᱟᱱᱟ ᱫᱤᱥᱚᱢ ᱛᱮ᱾ ᱟᱨ ᱛᱮᱦᱮᱧ ᱱᱟᱦᱟᱜ 8 ᱛᱟᱹᱨᱤᱠᱷ ᱩᱛᱟᱹᱨ ᱱᱟᱦᱟᱜ ᱟᱹᱭᱩᱵ ᱤᱧ ᱥᱮᱴᱮᱨ ᱟᱠᱟᱱᱟ᱾ 3 days later. ᱟᱨ ᱛᱮᱦᱮᱧ ᱫᱚ ᱱᱟᱦᱟᱜ 11 ᱛᱟᱹᱨᱤᱠᱷ ᱠᱟᱱᱟ, ᱢᱮᱱᱫᱚ ᱱᱟᱦᱟᱜ ᱜᱩᱨᱩᱵᱟᱨ᱾ ᱟᱨ ᱴᱟᱭᱤᱢ ᱥᱟᱰᱮ ᱠᱟᱱᱟ ᱜᱩᱴᱮ 13᱾ ᱟᱨ ᱟᱹᱰᱤ ᱠᱮᱴᱮᱡ ᱜᱮ ᱥᱤᱛᱩᱝ ᱠᱟᱱᱟ ᱛᱟᱵᱚᱱ᱾ ᱟᱨ ᱥᱟᱱᱛᱟᱞᱤ ᱯᱟᱨᱜᱟᱱᱟ ᱫᱤᱥᱚᱢ ᱠᱷᱚᱱᱟᱜ ᱢᱟ ᱱᱟᱦᱟᱜ 8 ᱛᱟᱹᱨᱤᱠᱷ ᱧᱤᱫᱟᱹᱧ ᱥᱮᱴᱮᱨ ᱟᱠᱟᱱᱟ ᱚᱲᱟᱜ, ᱟᱨ ᱯᱩᱨᱟᱹᱯᱩᱨᱤᱧ ᱡᱟᱹᱯᱤᱫ ᱩᱛᱟᱹᱨ ᱠᱮᱜᱼᱟ ᱩᱱᱟᱹᱜ ᱥᱟᱺᱜᱤᱧ ᱠᱷᱚᱱᱟᱜ ᱴᱨᱟᱵᱷᱮᱞᱤᱝ ᱫᱚ ᱛᱟᱵᱚᱱ᱾ ᱟᱨ ᱤᱱᱟᱹ ᱯᱚᱨᱮ ᱯᱚᱨᱮ ᱮᱠᱞᱟ ᱦᱚᱲ ᱪᱮᱫ ᱡᱷᱮᱸᱜᱟ ᱨᱤᱧ ᱛᱟᱦᱮᱸ ᱧᱚᱜ ᱮᱱᱟ, ᱚᱱᱟ ᱦᱤᱥᱟᱹᱵ ᱛᱮ ᱱᱟᱦᱟᱜ ᱛᱮᱦᱮᱧ ᱩᱛᱟᱹᱨ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱛᱮᱦᱮᱧ ᱦᱚᱸ ᱥᱮᱛᱟᱜ ᱠᱷᱚᱱᱟᱜ ᱡᱷᱮᱸᱜᱟ ᱨᱮᱜᱤᱧ ᱛᱟᱦᱮᱸ ᱞᱮᱱᱟ᱾ ᱢᱟᱡᱟᱱ ᱫᱟᱠᱟᱧ ᱢᱮᱱ, ᱵᱟᱹᱥᱭᱟᱹᱢ ᱫᱟᱠᱟ ᱦᱚᱸ ᱵᱟᱹᱧ ᱡᱚᱢ ᱠᱟᱜᱼᱟ᱾ ᱢᱟᱱᱮ ᱵᱟᱹᱥᱭᱟᱹᱢ ᱫᱟᱠᱟ ᱱᱟᱦᱟᱜ ᱱᱤᱛᱚᱜ ᱤᱧ ᱡᱚᱢ ᱞᱟᱹᱜᱤᱫ ᱱᱟᱦᱟᱜ ᱟᱭᱳᱭ ᱞᱩ ᱥᱮᱴᱮᱨ ᱜᱚᱫᱟᱜ ᱫᱤᱧᱟ ᱛᱟᱵᱚᱱ᱾ ᱢᱮᱱᱫᱚ ᱛᱮᱦᱮᱧᱟᱜ ᱫᱟᱠᱟ ᱫᱚ ᱱᱟᱦᱟᱜ ᱦᱩᱭᱩᱜ ᱠᱟᱱᱟ ᱱᱚᱣᱟ ᱢᱟ ᱵᱟᱥᱠᱮ ᱢᱟᱹᱰᱤ ᱫᱟᱠᱟ, ᱟᱨ ᱱᱚᱣᱟ ᱫᱚ ᱦᱚᱞᱟ ᱟᱹᱭᱩᱵ ᱥᱤᱢᱞᱤ ᱛᱟᱦᱮᱸᱫ ᱩᱛᱩ ᱞᱟᱜᱼᱟ ᱠᱚ, ᱟᱫᱚ ᱚᱱᱟ ᱩᱛᱩ ᱱᱟᱦᱟᱜ ᱤᱧ ᱠᱚ ᱥᱟᱨᱮᱡ ᱧᱚᱜᱟᱜ ᱫᱤᱧᱟ ᱛᱟᱦᱮᱸᱫ᱾ ᱟᱨ ᱱᱚᱣᱟ ᱫᱚ ᱱᱟᱦᱟᱜ ᱤᱭᱟᱹ ᱯᱩᱨᱟᱹᱭ ᱟᱲᱟᱜ ᱩᱛᱩ ᱠᱟᱱᱟ, ᱱᱚᱣᱟ ᱫᱚ ᱢᱟᱹᱨᱤᱪ ᱟᱨ ᱱᱚᱣᱟ ᱫᱚ ᱵᱩᱞᱩᱝ᱾ ᱟᱨ ᱛᱮᱦᱮᱧᱟᱜ ᱟᱭᱴᱮᱢ ᱫᱚ ᱱᱟᱦᱟᱜ ᱱᱚᱜᱼᱚ ᱱᱚᱝᱠᱟ ᱛᱟᱵᱚᱱ᱾ ᱟᱨ ᱤᱭᱟᱹ, ᱱᱚᱣᱟ ᱯᱞᱮᱴ ᱨᱮᱫᱚ ᱪᱮᱫ ᱮᱢ ᱥᱩᱨᱟᱹᱧᱟ? ᱯᱮᱸᱭᱟᱡᱽ? ᱟᱨ ᱱᱚᱜᱼᱚ ᱱᱚᱝᱠᱟᱱᱟᱜ ᱛᱮᱦᱮᱧᱟᱜ ᱟᱭᱴᱮᱢ ᱛᱟᱵᱚᱱ ᱥᱤᱵᱤᱞ ᱜᱮ ᱞᱮᱲᱮᱢ ᱰᱮᱲᱮᱢ᱾ ᱟᱨ ᱯᱩᱥᱤ ᱦᱚᱸ ᱯᱟᱞᱮᱫ ᱠᱮᱴᱮᱡ ᱨᱮᱸᱜᱮᱡ ᱟᱠᱟᱫᱮᱭᱟ᱾ ᱢᱤᱭᱚ ᱢᱤᱭᱚᱭᱮᱫᱼᱟᱭ᱾ ᱜᱩᱱᱤ, ᱜᱩᱱᱤ᱾ ᱜᱩᱱᱤ, ᱜᱩᱱᱤ, ᱜᱩᱱᱤ᱾ ᱜᱩᱱᱤ, ᱜᱩᱱᱤ, ᱜᱩᱱᱤ᱾ ᱜᱩᱱᱤ, ᱜᱩᱱᱤ᱾ ᱜᱩᱱᱤ, ᱜᱩᱱᱤ᱾ ᱟᱫᱚ ᱴᱷᱤᱠ ᱜᱮᱭᱟ ᱛᱟᱵᱚᱱ᱾ ᱦᱮᱸ, ᱫᱟᱠᱟ ᱠᱟᱹᱴᱤᱡ ᱡᱚᱢ ᱦᱩᱭᱩᱜᱼᱟ᱾ ᱟᱨ ᱟᱢ ᱫᱚ ᱡᱚᱢ ᱠᱮᱫᱟᱢ ᱫᱟᱠᱟ? ᱦᱳᱭ᱾ ᱟᱯᱮ ᱫᱚ ᱮᱱᱟᱱ ᱨᱮᱯᱮ ᱡᱚᱢ ᱠᱟᱜᱼᱟ? ᱡᱚᱛᱚ ᱦᱚᱲᱞᱮ ᱡᱚᱢ ᱠᱟᱜᱼᱟ᱾ ᱦᱳᱭ ᱛᱚ᱾ ᱟᱨ ᱵᱟᱵᱟ ᱫᱚ ᱚᱠᱟ ᱥᱮᱫ ᱨᱮ ᱢᱮᱱᱟᱭᱟ? ᱵᱟᱲᱜᱮ ᱥᱮᱫ ᱨᱮ? ᱫᱩᱲᱩᱵ ᱵᱟᱲᱟ, ᱡᱤᱨᱟᱹᱣ ᱵᱟᱲᱟ ᱠᱟᱱᱟᱭ᱾ ᱦᱳᱭ, ᱟᱫᱚ ᱦᱚᱞᱚᱝ ᱦᱚᱸ ᱪᱟᱞᱟᱣ ᱞᱮᱱᱟ᱾ ᱚ, ᱨᱚᱡᱚ ᱦᱚᱸ ᱥᱮᱴᱮᱨᱚᱜ ᱠᱟᱱ ᱫᱚ ᱯᱟᱪᱮ? ᱦᱳᱭ, ᱛᱮᱦᱮᱧ ᱵᱟᱝ ᱦᱩᱲᱩᱝ ᱠᱷᱟᱱ ᱦᱩᱭᱩᱜ ᱫᱚ ᱢᱤᱞ ᱦᱚᱸ᱾ ᱛᱮᱦᱮᱧ ᱜᱟᱯᱟ ᱠᱚᱨᱮ ᱜᱮ ᱦᱚᱞᱚᱝ ᱠᱚᱫᱚ ᱦᱩᱲᱩᱝ ᱫᱚᱨᱠᱟᱨᱚᱜ ᱠᱟᱱᱟ ᱛᱟᱵᱚᱱ, ᱪᱮᱫᱟᱜ ᱥᱮ ᱨᱚᱡᱚ ᱱᱟᱦᱟᱜ 14 ᱛᱟᱹᱨᱤᱠᱷ᱾ ᱟᱨ ᱨᱚᱡᱚ ᱨᱮᱫᱚ ᱱᱟᱦᱟᱜ ᱟᱞᱮ ᱫᱚ ᱱᱟᱦᱟᱜ 14 ᱛᱟᱹᱨᱤᱠᱷ ᱱᱟᱦᱟᱜ ᱞᱮ ᱨᱚᱡᱚᱜ ᱠᱟᱱᱟ, ᱵᱟᱪᱚ? 14 ᱛᱟᱹᱨᱤᱠᱷ ᱜᱮ ᱪᱮ? ᱟᱨ ᱨᱚᱵᱤᱵᱟᱨ ᱯᱟᱲᱟᱜ ᱠᱟᱱᱟ᱾ ᱟᱨ ᱟᱯᱮ ᱥᱮᱫ ᱠᱚᱫᱚ ᱱᱟᱦᱟᱜ ᱛᱤᱥ ᱛᱟᱵᱚᱱ ᱨᱚᱡᱚ ᱯᱚᱨᱚᱵᱽ? ᱱᱤᱦᱟᱹᱛ ᱤᱧ ᱦᱚᱸ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱧᱚᱜ ᱦᱚᱪᱚᱧᱟ᱾ ᱟᱨ ᱨᱚᱡᱚ ᱯᱚᱨᱚᱵᱽ ᱨᱮᱫᱚ ᱱᱟᱦᱟᱜ ᱟᱞᱮ ᱫᱚ ᱥᱤᱢ ᱡᱤᱞ ᱜᱮ ᱱᱟᱦᱟᱜ ᱞᱮ ᱯᱤᱴᱷᱟᱹᱭᱟ ᱯᱟᱞᱮᱫ᱾ ᱟᱨ ᱟᱯᱮ ᱥᱮᱫ ᱫᱚ ᱱᱟᱦᱟᱜ ᱪᱮᱫ ᱡᱤᱞ ᱱᱟᱦᱟᱜ ᱯᱮ ᱯᱤᱴᱷᱟᱹᱭᱟ ᱛᱟᱵᱚᱱ ᱨᱚᱡᱚ ᱨᱮ? ᱟᱨ ᱨᱚᱡᱚ ᱨᱮᱢᱟ ᱥᱩᱠᱨᱤ ᱡᱤᱞ ᱢᱟ ᱟᱹᱰᱤ ᱯᱷᱮᱵᱟᱨᱟᱭᱤᱴ ᱫᱚ᱾ ᱟᱨ ᱥᱩᱠᱨᱤ ᱡᱤᱞ ᱠᱚᱢᱟ ᱟᱞᱮ ᱢᱟ ᱵᱟᱞᱮ ᱡᱚᱢᱮᱜᱼᱟ᱾ ᱚᱱᱮ ᱚᱱᱠᱟᱱᱟᱜ ᱤᱧ ᱢᱟ ᱢᱟᱲᱟᱝ ᱵᱷᱤᱰᱤᱭᱳ ᱠᱚᱨᱮᱧ ᱞᱟᱹᱭ ᱟᱠᱟᱫ ᱯᱮᱭᱟ, ᱥᱩᱠᱨᱤ ᱡᱤᱞ ᱠᱚᱢᱟ ᱱᱟᱦᱟᱜ ᱵᱟᱝ ᱡᱚᱢ ᱦᱩᱭᱩᱜᱼᱟ, ᱥᱩᱠᱨᱤ ᱡᱤᱞ, ᱵᱚᱭᱞᱚᱨ ᱠᱚ᱾ ᱟᱫᱚ ᱫᱮᱥᱤ ᱥᱤᱢ ᱡᱤᱞ ᱛᱮᱜᱮ ᱱᱟᱦᱟᱜ ᱨᱚᱡᱚ ᱫᱚ ᱱᱟᱦᱟᱜ ᱯᱟᱨᱟᱵᱽ ᱦᱩᱭᱩᱜᱼᱟ, ᱵᱟᱪᱚ? ᱟᱨ ᱮᱱᱟᱝ ᱫᱟᱠᱟ ᱠᱚ ᱡᱚᱢ ᱵᱟᱲᱟ ᱠᱟᱛᱮᱫ ᱛᱟᱵᱚᱱ ᱡᱤᱨᱟᱹᱣ ᱧᱚᱜ ᱦᱩᱭ ᱞᱮᱱᱟ᱾ ᱟᱨ ᱱᱤᱛᱚᱜ ᱫᱚ ᱱᱟᱦᱟᱜ ᱴᱟᱭᱤᱢ ᱫᱚ ᱥᱟᱰᱮ ᱠᱟᱱᱟ 5ᱴᱟ 55, ᱟᱨ ᱠᱤᱪᱷᱩ ᱜᱷᱟᱹᱲᱤ ᱯᱚᱨᱮ ᱠᱷᱟᱱ ᱫᱚ ᱱᱟᱦᱟᱜ ᱟᱹᱭᱩᱵ ᱩᱛᱟᱹᱨᱚᱜᱼᱟ᱾ ᱟᱨ ᱥᱮᱨᱢᱟ ᱥᱮᱫ ᱫᱚ ᱨᱤᱢᱤᱞ ᱟᱠᱟᱫ ᱛᱟᱵᱚᱱ, ᱫᱟᱜ ᱠᱚᱦᱚᱸᱭ ᱧᱩᱨᱮᱜᱼᱟ ᱢᱤᱫᱴᱟᱜ ᱵᱟᱨᱭᱟ, ᱨᱟᱪᱟ ᱠᱚᱦᱚᱸ ᱚᱫᱟ ᱧᱚᱜ ᱟᱠᱟᱱᱟ᱾ ᱟᱨ ᱡᱟᱹᱥᱛᱤ ᱫᱚ ᱱᱟᱦᱟᱜ ᱵᱟᱭ ᱧᱩᱨᱮᱜᱼᱟ, ᱠᱚᱢ ᱥᱚᱢ ᱜᱮ ᱢᱤᱫᱴᱟᱜ ᱵᱟᱨᱭᱟ ᱧᱩᱨᱮᱜᱼᱟ᱾ ᱟᱨ ᱫᱟᱜ ᱮ ᱧᱩᱨᱮᱫ ᱨᱮᱦᱚᱸ ᱱᱚᱣᱟ ᱨᱟᱪᱟ ᱨᱮ ᱵᱷᱤᱰᱤᱭᱳᱧ ᱵᱮᱱᱟᱣ ᱠᱟᱱ ᱜᱮᱭᱟ ᱛᱟᱵᱚᱱ᱾ ᱟᱨ ᱟᱭᱳ ᱫᱚ ᱪᱮᱫ ᱪᱤᱱᱛᱟᱹ ᱨᱮᱪᱚ ᱢᱮᱱᱟᱭᱟ᱾ ᱭᱳ, ᱟᱹᱰᱤ ᱪᱤᱱᱛᱟᱹ ᱨᱮ ᱢᱮᱱᱟᱢ ᱫᱚ᱾ ᱪᱤᱱᱛᱟᱹ ᱫᱚ ᱵᱟᱝᱟ, ᱫᱟᱜ ᱮ ᱧᱩᱨᱮᱫ ᱛᱮ ᱠᱟᱹᱢᱤ ᱵᱟᱭ ᱜᱟᱱᱚᱜ ᱠᱟᱱᱟ, ᱫᱩᱲᱩᱵ ᱧᱚᱜ ᱟᱠᱟᱱᱟ᱾ ᱦᱳᱭ ᱛᱚ, ᱟᱨ ᱱᱚᱜᱼᱚᱭ ᱱᱚᱣᱟ ᱪᱟᱹᱲᱤ ᱡᱟᱦᱟᱸ ᱵᱚ ᱧᱮᱞᱮᱫ ᱟᱯᱮ ᱛᱟᱵᱚᱱ, ᱱᱚᱣᱟ ᱫᱚ ᱯᱩᱨᱟᱹ ᱵᱮᱱᱟᱣ ᱠᱚᱢᱯᱞᱤᱴ ᱩᱛᱟᱹᱨ ᱟᱠᱟᱱᱟ᱾ ᱵᱟᱵᱟ ᱛᱟᱹᱠᱤᱱ ᱠᱤᱱ ᱵᱮᱱᱟᱣ ᱠᱚᱢᱯᱞᱤᱴ ᱟᱠᱟᱫᱼᱟ᱾ ᱵᱟᱵᱟ ᱦᱚᱸ ᱱᱮᱛᱮ ᱨᱮ ᱟᱨᱟᱢ ᱟᱠᱟᱱᱟ᱾ ᱦᱮᱸ ᱵᱟ? ᱦᱮᱸ᱾ ᱟᱨ ᱪᱮᱫ ᱞᱮᱠᱟ? ᱦᱟᱯᱮ ᱱᱤᱛᱚᱝ ᱫᱟᱜ ᱠᱚ ᱧᱩᱨᱩᱜᱼᱟ ᱛᱚ, ᱚᱱᱟᱛᱮᱧ ᱜᱤᱛᱤᱡ ᱡᱤᱨᱟᱹᱣ ᱧᱚᱜ ᱜᱚᱫᱚᱜ ᱠᱟᱱᱟ᱾ ᱫᱟᱜ ᱧᱩᱨᱩᱜ ᱛᱮᱢ ᱜᱤᱛᱤᱡ ᱡᱤᱨᱟᱹᱣ ᱠᱟᱱᱟ? ᱦᱳᱭ, ᱱᱟᱥᱮᱱᱟᱜ᱾ ᱴᱷᱤᱠ ᱜᱮᱭᱟ, ᱢᱟ ᱟᱨᱟᱢ ᱧᱚᱜᱚᱜ ᱢᱮ ᱵᱟ᱾ ᱦᱳᱭ᱾ ᱟᱨ ᱴᱷᱤᱠ ᱜᱮᱭᱟ ᱛᱟᱵᱚᱱ, ᱵᱷᱤᱰᱤᱭᱳ ᱠᱚᱦᱚᱸ ᱡᱟᱹᱥᱛᱤ ᱵᱟᱹᱧ ᱞᱚᱢᱵᱟᱭᱟ, ᱟᱹᱰᱤ ᱛᱮᱫ ᱜᱮ ᱞᱚᱢᱵᱟᱜ ᱠᱟᱱᱟ᱾ ᱟᱨ ᱚᱱᱮ ᱚᱱᱠᱟᱱᱟᱜ ᱥᱟᱱᱛᱟᱞᱤ ᱯᱟᱨᱜᱟᱱᱟ ᱫᱤᱥᱚᱢ ᱢᱟ ᱥᱮᱱ ᱦᱩᱭ ᱞᱮᱱᱟ᱾ ᱥᱟᱱᱛᱟᱞᱤ ᱯᱟᱨᱜᱟᱱᱟ ᱫᱤᱥᱚᱢ ᱨᱮᱱᱟᱜ ᱵᱟᱯᱞᱟ ᱨᱟᱹᱥᱠᱟᱹ ᱤᱱᱡᱚᱭ ᱩᱯᱚᱵᱷᱳᱜᱽ ᱦᱩᱭᱱᱟ᱾ ᱟᱨ ᱥᱮᱱ ᱠᱟᱛᱮᱫ ᱤᱧᱟᱹᱜ ᱞᱟᱭᱤᱯᱷ ᱨᱮ ᱯᱷᱟᱥᱴ ᱴᱟᱭᱤᱢ ᱤᱧ ᱧᱮᱞ ᱠᱮᱜᱼᱟ᱾ ᱟᱨ ᱟᱹᱰᱤ ᱛᱮᱫ ᱠᱩᱥᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱥᱟᱱᱛᱟᱞᱤ ᱯᱟᱨᱜᱟᱱᱟ ᱫᱤᱥᱚᱢ ᱠᱷᱚᱱᱟᱜ ᱫᱚ ᱦᱟᱸᱜ ᱚᱲᱟᱜ ᱛᱮᱫᱚ ᱚᱱᱮ ᱚᱱᱠᱟ 8 ᱛᱟᱹᱨᱤᱠᱷ ᱟᱹᱭᱩᱵ ᱱᱟᱦᱟᱜ ᱤᱧ ᱥᱮᱴᱮᱨ ᱟᱠᱟᱱᱟ᱾ ᱟᱨ ᱟᱯᱱᱟᱨ ᱢᱟ ᱮᱠᱞᱟ ᱦᱚᱲ, ᱦᱟᱱᱟ ᱱᱟᱣᱟ ᱡᱟᱭᱜᱟ ᱠᱚᱨᱮ ᱛᱟᱦᱮᱸ ᱧᱚᱜ ᱦᱩᱭᱩᱜ ᱠᱟᱱᱟ ᱪᱮ, ᱢᱩᱥᱠᱤᱞ ᱜᱮ ᱵᱩᱡᱷᱟᱹᱜ ᱠᱟᱱᱟ᱾ ᱟᱫᱚ ᱴᱷᱤᱠ ᱜᱮᱭᱟ, ᱵᱷᱤᱰᱤᱭᱳ ᱫᱚ ᱡᱟᱹᱥᱛᱤ ᱵᱟᱹᱧ ᱞᱚᱢᱵᱟᱧ ᱢᱮᱱᱮᱫᱼᱟ᱾ ᱟᱨ ᱢᱤᱫᱴᱟᱝ ᱠᱟᱛᱷᱟ ᱢᱩᱪᱟᱹᱫ ᱨᱤᱧ ᱞᱟᱹᱭ ᱛᱚᱨᱟᱭᱮᱫᱼᱟ ᱛᱟᱵᱚᱱ, ᱛᱮᱦᱮᱧ ᱠᱷᱚᱱᱟᱜ ᱱᱟᱦᱟᱜ ᱣᱟᱨᱞᱰ ᱠᱟᱯ ᱢᱮᱱᱫᱚ ᱱᱟᱦᱟᱜ ᱧᱤᱫᱟᱹ 12ᱴᱟ ᱯᱚᱨᱮ ᱜᱮ ᱱᱟᱦᱟᱜ ᱣᱟᱨᱞᱰ ᱠᱟᱯ ᱦᱩᱭᱩᱜᱼᱟ ᱱᱟᱦᱟᱜ᱾ ᱟᱫᱚ ᱣᱟᱨᱞᱰ ᱠᱟᱯ ᱧᱮᱞ ᱞᱟᱹᱜᱤᱫ ᱛᱮ ᱱᱟᱦᱟᱜ ᱨᱮᱰᱤ ᱛᱮᱦᱮᱧ ᱠᱷᱚᱱᱟᱜ ᱱᱟᱦᱟᱜ ᱛᱟᱦᱮᱸ ᱦᱩᱭᱱᱟ ᱛᱟᱵᱚᱱ᱾ ᱤᱧ ᱢᱟ ᱱᱟᱦᱟᱜ ᱣᱟᱨᱞᱰ ᱠᱟᱯ ᱤᱧ ᱧᱮᱞᱮᱫ ᱜᱮᱭᱟ ᱱᱟᱦᱟᱜ ᱤᱧ᱾ ᱟᱨ ᱟᱯᱮ ᱠᱚ ᱱᱟᱦᱟᱜ ᱣᱟᱨᱞᱰ ᱠᱟᱯ ᱯᱮ ᱧᱮᱞᱮᱫᱼᱟ ᱪᱮ ᱵᱟᱝᱟ ᱢᱮᱱᱫᱚ ᱱᱟᱦᱟᱜ ᱱᱚᱣᱟ 2026 ᱨᱮᱱᱟᱜ ᱱᱟᱦᱟᱜ ᱯᱷᱤᱯᱟ ᱣᱟᱨᱞᱰ ᱠᱟᱯ ᱵᱚᱞ ᱮᱱᱮᱡ ᱛᱟᱵᱚᱱ ᱱᱟᱦᱟᱜ᱾ ᱛᱟᱵᱚᱱ ᱤᱧ ᱦᱚᱸ ᱱᱟᱦᱟᱜ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱧᱚᱜ ᱦᱚᱪᱚᱧᱟ᱾ ᱟᱨ ᱤᱧ ᱫᱚ ᱱᱟᱦᱟᱜ ᱯᱩᱨᱟᱹᱯᱩᱨᱤᱧ ᱧᱮᱞᱮᱫᱼᱟ ᱛᱟᱵᱚᱱ ᱯᱷᱤᱯᱟ ᱣᱟᱨᱞᱰ ᱠᱟᱯ ᱢᱮᱱᱫᱚ ᱱᱟᱦᱟᱜ ᱯᱷᱩᱴᱵᱚᱞ 2026 ᱨᱮᱱᱟᱜ ᱱᱟᱦᱟᱜ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱤᱧ ᱦᱚᱸ ᱞᱚᱜᱚᱱ ᱫᱷᱟᱨᱟᱧ ᱢᱩᱪᱟᱹᱫᱮᱜᱼᱟ᱾ ᱟᱨ ᱢᱩᱪᱟᱹᱫ ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨᱦᱚᱸ ᱱᱮᱠᱥᱴ ᱵᱷᱤᱰᱤᱭᱳ ᱱᱟᱦᱟᱜ ᱵᱚᱦᱩᱛ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱤᱧ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾